ᱡᱚᱦᱟᱨ ᱜᱮ, ᱤᱧ ᱥᱩᱱᱫᱚᱨ ᱢᱳᱦᱚᱱ ᱦᱮᱢᱵᱨᱚᱢ, ᱳᱰᱤᱥᱟ ᱯᱚᱱᱚᱛ ᱠᱷᱚᱱ ᱫᱤᱥᱚᱢ᱾ ᱛᱮᱦᱮᱧ ᱢᱤᱫ ᱯᱮᱲᱟ ᱥᱟᱞᱟᱜ ᱢᱮᱱᱟᱜ ᱟᱠᱟᱫ ᱞᱤᱧᱟ᱾ ᱯᱮᱲᱟ ᱡᱚᱦᱟᱨ ᱜᱮ᱾ ᱟᱨ ᱧᱩᱛᱩᱢ ᱛᱟᱹᱵᱤᱱ ᱢᱟ ᱞᱟᱹᱭ ᱧᱚᱜ ᱵᱤᱱ᱾ ᱞᱤᱞᱤᱢᱩᱱᱤ ᱥᱚᱨᱫᱟᱨ ᱛᱟᱹᱠᱤᱱ ᱧᱩᱛᱩᱢ᱾ ᱟᱨ ᱱᱩᱠᱤᱱ ᱫᱚ ᱠᱤᱰᱱᱤ ᱯᱮᱥᱮᱱᱴ ᱠᱟᱱ ᱛᱟᱦᱮᱸᱫ ᱠᱤᱱ᱾ ᱟᱨ ᱢᱟᱲᱟᱝ ᱫᱚ ᱚᱠᱟ ᱢᱮᱰᱤᱠᱮᱞ ᱠᱚᱨᱮᱱᱟᱜ ᱨᱟᱱ ᱵᱤᱱ ᱡᱚᱢᱮᱫ ᱛᱟᱦᱮᱸᱫ? ᱠᱚᱴᱚᱠ ᱢᱮᱰᱤᱠᱮᱞ ᱨᱮᱭᱟᱜ ᱨᱟᱱ ᱠᱚ ᱡᱚᱢᱮᱫ ᱛᱟᱦᱮᱸᱫ, ᱚᱸᱰᱮ ᱦᱚᱸᱭ ᱪᱟᱞᱟᱣ ᱞᱮᱱᱟ, ᱮᱰᱢᱤᱴ ᱞᱮᱱᱟᱭ᱾ ᱟᱨ ᱛᱤᱱᱟᱹᱜ ᱫᱤᱱ ᱚᱸᱰᱮᱱᱟᱜ ᱮᱢ ᱡᱚᱢ ᱞᱮᱫᱼᱟ? 3 ᱵᱚᱨᱥᱚᱭ ᱡᱚᱢ ᱞᱮᱫᱼᱟ, ᱟᱫᱚ ᱵᱟᱭ ᱟᱨᱳᱜᱽᱡᱚ ᱞᱮᱱ ᱛᱟᱦᱮᱸᱫ᱾ ᱟᱫᱚ ᱱᱚᱰᱮᱱᱟᱜ ᱨᱟᱱ ᱡᱚᱢ ᱠᱟᱛᱮ ᱱᱤᱛᱚᱜ ᱱᱟᱦᱟᱜ ᱮ ᱴᱷᱤᱠ ᱟᱠᱟᱱᱟ, ᱟᱨ ᱱᱚᱨᱢᱟᱞ ᱡᱚᱢ ᱛᱮ ᱦᱮᱡ ᱟᱠᱟᱱᱟᱭ, ᱱᱟᱯᱟᱭ ᱟᱠᱟᱱᱟᱭ, ᱪᱮᱸᱜᱷᱟ ᱟᱠᱟᱱᱟᱭ, ᱟᱨ ᱵᱮᱥ ᱨᱩᱣᱟᱹᱲ ᱟᱠᱟᱱᱟᱭ᱾ ᱫᱚᱲᱦᱟ ᱱᱤᱛᱚᱜ ᱱᱟᱦᱟᱜ ᱵᱞᱟᱰ ᱪᱮᱠᱟᱯ ᱧᱚᱜ ᱠᱟᱛᱮ, ᱫᱚᱲᱦᱟ ᱯᱟᱨᱥᱮᱱᱴᱮᱡᱽ ᱵᱟᱭ ᱧᱮᱞ ᱟᱠᱟᱱᱟ, ᱢᱟᱱᱮ ᱛᱤᱱᱟᱹᱜ ᱵᱮᱥ ᱢᱟᱭ ᱵᱮᱥ ᱟᱠᱟᱱᱟ, ᱛᱤᱱᱟᱹᱜ ᱢᱟᱛᱨᱟ ᱨᱮ ᱱᱤᱛᱚᱜ ᱵᱮᱥ ᱛᱟᱭ ᱢᱮᱱᱟᱜᱼᱟ, ᱚᱱᱟ ᱦᱤᱥᱟᱹᱵ ᱛᱮ ᱚᱱᱟ ᱡᱚᱢ ᱧᱩ ᱦᱩᱭᱩᱜᱼᱟ ᱛᱚ, ᱚᱱᱟ ᱡᱤᱞ ᱠᱚ ᱮᱢᱟᱱ ᱠᱚ, ᱛᱚᱵᱮ ᱮᱱᱟᱝ ᱞᱤᱧ ᱟᱲᱟᱜᱟ᱾ ᱟᱨ ᱵᱮᱥ ᱛᱟᱨᱟ ᱥᱩᱢᱩᱝ ᱦᱚᱸ ᱵᱟᱹᱧ ᱡᱚᱢ ᱦᱚᱪᱚᱣᱟᱜᱼᱟ, ᱟᱫᱚ ᱚᱱᱟ ᱱᱟᱦᱟᱜ ᱧᱮᱞ ᱧᱚᱜ ᱦᱩᱭᱩᱜᱼᱟ᱾ ᱟᱨ ᱱᱚᱣᱟ ᱵᱚᱱ ᱠᱩᱞᱤᱭᱮᱭᱟ, ᱦᱚᱯᱚᱱ ᱟᱢ ᱵᱮᱥ ᱠᱟᱛᱮ, ᱢᱟᱱᱮ ᱵᱮᱥ ᱠᱟᱛᱮ ᱛᱤᱱᱟᱹᱜ ᱨᱟᱹᱥᱠᱟᱹᱢ ᱵᱩᱡᱷᱟᱹᱣᱟ ᱟᱢ ᱞᱟᱹᱭ ᱢᱮ᱾ ᱡᱚᱢ ᱧᱩ ᱫᱟᱲᱮᱭᱟᱜ ᱟᱢ ᱱᱤᱛᱚᱜ ᱫᱚ? ᱵᱟᱥ, ᱟᱹᱰᱤ ᱦᱚᱲ ᱡᱟᱦᱟᱸᱭ ᱠᱤᱰᱱᱤ ᱵᱮᱢᱟᱨ ᱵᱟᱠᱚ ᱠᱷᱟᱹᱛᱤᱨᱟᱜ ᱠᱟᱱᱟ ᱠᱚ, ᱜᱚᱡ ᱩᱛᱟᱹᱨᱚᱜ ᱠᱟᱱᱟ ᱠᱚ᱾ ᱱᱟᱣᱟ ᱡᱤᱵᱚᱱᱮᱢ ᱧᱟᱢ ᱨᱩᱣᱟᱹᱲ ᱠᱮᱜᱼᱟ᱾ ᱚᱱᱟᱜᱮ ᱱᱟᱦᱟᱜ ᱢᱟᱨᱟᱝ᱾ ᱟᱫᱚ ᱱᱩᱠᱤᱱ ᱫᱚ ᱱᱟᱦᱟᱜ ᱫᱤᱫᱤ ᱛᱟᱹᱠᱤᱱ ᱠᱟᱱᱟ ᱠᱤᱱ, ᱱᱩᱠᱤᱱ ᱫᱚ ᱚᱝᱜᱚᱱᱣᱟᱰᱤ ᱫᱤᱫᱤ ᱠᱟᱱᱟ ᱠᱤᱱ᱾ ᱟᱹᱛᱩ ᱫᱚ ᱵᱟᱹᱨᱩᱰᱤ, ᱟᱞᱮ ᱱᱚᱣᱟ ᱡᱟᱢᱫᱟ ᱵᱞᱚᱠ ᱜᱮ, ᱳᱰᱤᱥᱟ ᱯᱚᱱᱚᱛ ᱵᱷᱚᱸᱡᱽ ᱫᱤᱥᱚᱢ ᱡᱟᱢᱫᱟ ᱵᱞᱚᱠ ᱜᱮ᱾ ᱚᱝᱜᱚᱱᱣᱟᱰᱤ ᱣᱟᱨᱠᱟᱨ ᱠᱟᱱᱟ ᱠᱤᱱ᱾ ᱟᱨ ᱱᱤᱛᱚᱜ ᱡᱟᱦᱳᱠ ᱱᱟᱯᱟᱭ ᱜᱮ ᱢᱮᱱᱟᱜ ᱠᱤᱱᱟ᱾ ᱟᱨ ᱮᱱᱠᱷᱟᱱ ᱦᱚᱯᱚᱱ ᱮᱢ ᱴᱷᱤᱠᱟᱹ ᱧᱟᱢ ᱠᱮᱜᱼᱟ ᱡᱮ ᱵᱟᱝ ᱨᱟᱱ ᱡᱚᱢ ᱞᱮᱠᱷᱟᱱ ᱫᱚ ᱵᱮᱥ ᱜᱮᱭᱟ? ᱨᱟᱱ ᱵᱟᱭ ᱥᱤᱵᱤᱞ ᱛᱟᱦᱮᱸᱫ ᱪᱮ? ᱟᱹᱰᱤ ᱠᱚᱥᱴᱚ᱾ ᱪᱮᱫ ᱞᱮᱠᱟ ᱪᱚ ᱥᱚ ᱠᱟᱱᱟ ᱢᱮᱱᱟ᱾ ᱟᱫᱚ ᱚᱱᱠᱟ ᱛᱮᱜᱮ ᱛᱟᱭᱚᱢ ᱵᱚᱲᱦᱮᱢ ᱡᱚᱢ ᱠᱮᱫ ᱠᱷᱟᱱᱮᱢ ᱵᱮᱥ᱾ ᱚᱱᱮ ᱚᱱᱠᱟ ᱜᱮ, ᱡᱩᱫᱤ ᱡᱟᱦᱟᱸᱭ ᱛᱚᱨᱟ ᱡᱚ ᱵᱟᱭ ᱥᱤᱵᱤᱞ ᱠᱮᱫᱮ ᱠᱷᱟᱱ, ᱵᱟᱝᱟᱜ ᱠᱷᱟᱱ ᱫᱚ ᱱᱚᱣᱟ ᱜᱮ ᱯᱷᱮᱞᱤᱭᱚᱨ᱾ ᱪᱤᱠᱟᱹᱛᱮ ᱱᱚᱣᱟ ᱫᱚ ᱨᱮᱦᱮᱫ ᱥᱮᱸᱫᱮᱫ ᱨᱟᱱ ᱠᱟᱱᱟ ᱥᱮ, ᱮᱱᱠᱷᱟᱱ ᱟᱨᱦᱚᱸ ᱪᱮᱫ ᱠᱚᱪᱚ ᱦᱟᱱᱟ ᱢᱮᱥᱟᱜ ᱠᱷᱟᱱ ᱢᱟ ᱥᱚ ᱜᱮᱭᱟ᱾ ᱟᱨ ᱟᱵᱚ ᱢᱟ ᱩᱱᱟᱹᱜ ᱠᱟᱹᱨᱠᱷᱟᱱᱟ ᱨᱮᱢᱟ ᱦᱟᱹᱱᱤ ᱠᱟᱹᱨᱠᱷᱟᱱᱟ ᱢᱟ ᱵᱟᱝ ᱠᱟᱱᱟ, ᱡᱮ ᱠᱮᱢᱤᱠᱮᱞ ᱢᱮᱥᱟ ᱦᱚᱸ ᱵᱟᱝ ᱠᱟᱱᱟ, ᱡᱮ ᱠᱮᱢᱤᱠᱮᱞ ᱛᱮ ᱥᱚ ᱵᱚᱱ ᱚᱪᱚᱜᱟ, ᱥᱤᱵᱤᱞ ᱦᱚᱪᱚᱭᱟᱵᱚᱱ, ᱚᱱᱟ ᱥᱤᱥᱴᱮᱢ ᱦᱚᱸ ᱵᱟᱝ ᱠᱟᱱᱟ᱾ ᱚᱱᱟ ᱫᱚ ᱯᱩᱨᱟᱹ ᱨᱮᱦᱮᱫ ᱥᱮᱸᱫᱮᱫ, ᱮᱢᱟᱱ ᱛᱮᱢᱟᱱᱟᱜ ᱨᱟᱱ ᱠᱟᱱᱟ, ᱡᱟᱣᱟ ᱠᱟᱱᱟ᱾ ᱴᱷᱤᱠ ᱜᱮᱭᱟ, ᱟᱫᱚ ᱢᱟ ᱵᱟᱲᱟᱭ ᱛᱟᱵᱚᱱ ᱯᱮ, ᱨᱮᱦᱮᱫ ᱥᱮᱸᱫᱮᱫ ᱛᱮᱦᱚᱸ ᱠᱤᱰᱱᱤ ᱨᱟᱱ ᱫᱚ ᱵᱮᱥ ᱜᱮᱭᱟ᱾ ᱟᱨ ᱡᱟᱦᱟᱸᱭ ᱠᱚ ᱚᱱᱠᱟ ᱵᱟᱲᱟᱭ, ᱤᱧ ᱥᱟᱞᱟᱜ ᱛᱚᱞᱟᱥ ᱥᱟᱱᱟ ᱠᱷᱟᱱ ᱫᱚ ᱠᱚᱞ ᱛᱟᱵᱚᱱ ᱯᱮ, 8763604005᱾ ᱟᱨ ᱢᱤᱫᱴᱟᱝ ᱱᱚᱢᱵᱚᱨ ᱫᱚ 6370681956᱾ ᱟᱨ ᱯᱷᱳᱱ ᱧᱚᱜ ᱠᱟᱛᱮ ᱦᱤᱡᱩᱜ ᱛᱟᱵᱚᱱ ᱯᱮ᱾ ᱟᱨ ᱵᱟᱲᱟᱭ ᱯᱮ ᱡᱮ ᱠᱤᱰᱱᱤ ᱟᱡᱟᱨ ᱫᱚ ᱱᱤᱦᱟᱹᱛᱤ ᱵᱮᱥ ᱜᱮᱭᱟ, 100% ᱠᱞᱤᱭᱟᱨ ᱩᱛᱟᱹᱨᱚᱜᱼᱟ᱾ ᱦᱚᱸ, ᱰᱟᱠᱛᱚᱨ ᱨᱟᱱ ᱛᱮ, ᱢᱟᱱᱮ ᱮᱞᱳᱯᱮᱛᱷᱤᱠ ᱨᱟᱱ ᱛᱮ ᱛᱤᱱᱟᱹᱜ ᱵᱮᱥᱚᱜ ᱵᱟᱭ ᱵᱮᱥᱚᱜ, ᱚᱱᱟ ᱦᱚᱸ ᱰᱟᱠᱛᱚᱨ ᱠᱚ ᱵᱟᱲᱟᱭᱟ, ᱚᱱᱟ ᱨᱮᱭᱟᱜ ᱚᱵᱷᱤᱜᱽᱜᱚᱛᱟ ᱟᱹᱞᱤᱧᱟᱜ ᱵᱟᱹᱱᱩᱜ ᱟᱹᱱᱤᱡ᱾ ᱤᱠᱷᱟᱹᱱ ᱟᱭᱩᱨᱵᱮᱫᱤᱠ ᱨᱟᱱ ᱫᱚ 100% ᱪᱟᱵᱟ ᱩᱛᱟᱹᱨᱚᱜᱼᱟ᱾ ᱪᱤᱠᱟᱹᱛᱮ ᱱᱚᱰᱮ ᱤᱧ ᱴᱷᱮᱱ ᱠᱷᱚᱱᱟᱜ ᱰᱚᱠᱴᱚᱨ, ᱡᱟᱦᱟᱸᱭ ᱠᱚ ᱰᱚᱠᱴᱚᱨ ᱠᱟᱱᱟ, ᱩᱱᱠᱩ ᱦᱚᱸ ᱯᱩᱱ ᱦᱚᱲ ᱠᱚ, ᱥᱚᱨᱤ, ᱪᱷᱚ ᱡᱚᱱ, ᱛᱩᱨᱩᱭ ᱦᱚᱲ ᱠᱚ ᱵᱮᱥ ᱟᱠᱟᱱᱟ, ᱪᱷᱚ ᱡᱚᱱ ᱠᱚ ᱵᱮᱥ ᱟᱠᱟᱱᱟ᱾ ᱟᱨ ᱯᱩᱞᱤᱥ ᱰᱤᱯᱟᱨᱴᱢᱮᱱᱴ ᱨᱮ ᱪᱟᱹᱠᱨᱤ ᱠᱚᱦᱚᱸ ᱩᱱᱠᱩ ᱦᱚᱸ 10-12 ᱡᱚᱱ ᱠᱚ ᱵᱮᱥ ᱟᱠᱟᱱᱟ᱾ ᱟᱨ ᱱᱚᱨᱢᱟᱞ ᱦᱚᱲ ᱢᱟ ᱟᱹᱰᱤ ᱥᱟᱸᱜᱮ ᱜᱮ᱾ ᱱᱚᱝᱠᱟ ᱜᱮ ᱥᱟᱨᱵᱷᱤᱥ ᱦᱚᱲ ᱦᱚᱸ, ᱢᱟᱨᱟᱝ ᱢᱟᱨᱟᱝ ᱥᱟᱨᱵᱷᱤᱥ ᱦᱚᱲ ᱠᱚ, ᱡᱮ ᱤ ᱠᱚ ᱦᱩᱭᱮᱱ, ᱮᱢᱟᱱ ᱠᱚ, ᱴᱤᱪᱟᱨ ᱠᱚ ᱦᱩᱭᱮᱱ, ᱢᱟᱥᱴᱟᱨ ᱠᱚ, ᱟᱹᱰᱤ ᱦᱚᱲ ᱠᱚ ᱪᱮᱸᱜᱷᱟ ᱟᱠᱟᱱᱟ ᱠᱚ, ᱵᱮᱥ ᱟᱠᱟᱱᱟ᱾ ᱩᱱᱠᱩᱣᱟᱜ ᱥᱟᱡᱮᱥᱚᱱ ᱜᱮ ᱱᱟᱦᱟᱜ ᱛᱟᱹᱦᱩ ᱤᱧ ᱫᱚᱭ ᱞᱟᱥᱮᱨ ᱠᱤᱫᱤᱧᱟ, ᱵᱟᱠᱷᱟᱱ ᱛᱟᱹᱦᱩ ᱨᱟᱱ ᱰᱮᱵᱷᱞᱚᱯ ᱮ ᱪᱮᱫ ᱠᱤᱫᱤᱧᱟ᱾ ᱚᱱᱟᱜᱮ ᱱᱟᱦᱟᱜ ᱠᱟᱛᱷᱟ ᱫᱚ᱾ ᱴᱷᱤᱠ ᱜᱮᱭᱟ, ᱛᱮᱦᱮᱧ ᱞᱟᱹᱜᱤᱫ ᱫᱚ ᱢᱟ ᱮᱱᱠᱷᱟᱱ ᱡᱚᱦᱟᱨ᱾